ᱛᱤᱱ ᱨᱮᱢ ᱦᱮᱡ ᱮᱱᱟ? ᱦᱮᱸ? ᱛᱤᱱ ᱨᱮ? ᱛᱤᱱ ᱨᱤᱧ ᱦᱮᱡ ᱮᱱᱟ? ᱮ ᱵᱟᱯᱨᱮ, ᱮᱱᱟᱝ ᱨᱤᱧ ᱥᱮᱴᱮᱨ ᱟᱠᱟᱱᱟ, ᱟᱢᱜᱤᱧ ᱛᱟᱺᱜᱤ ᱠᱟᱜ ᱢᱮᱭᱟ᱾ ᱪᱮᱫ ᱠᱷᱟᱹᱛᱤᱨ ᱚᱱᱠᱟ ᱞᱚᱜᱚᱱᱮᱢ ᱦᱚᱦᱚᱣᱟᱫᱤᱧᱟ, ᱢᱟᱥᱮ ᱞᱟᱹᱭ ᱜᱚᱫ ᱢᱮ᱾ ᱪᱮᱫ ᱠᱷᱟᱹᱛᱤᱨ? ᱦᱳᱭ᱾ ᱛᱮᱦᱮᱧ ᱪᱮᱫ ᱠᱟᱱᱟ ᱢᱟᱥᱮ? ᱛᱮᱦᱮᱧ ᱵᱟ? ᱛᱮᱦᱮᱧ ᱫᱚ ᱦᱚᱱᱰᱮ ᱠᱚ ᱢᱮᱛᱟᱜ ᱠᱟᱱᱟ, ᱥᱚᱱᱰᱮ᱾ ᱦᱚᱱᱰᱮ ᱥᱮ ᱥᱚᱱᱰᱮ? ᱥᱚᱱᱰᱮ, ᱥᱚᱱᱰᱮ᱾ ᱥᱚᱱᱰᱮ᱾ ᱦᱳᱭ᱾ ᱪᱚᱞᱚ ᱥᱮ ᱵᱟᱡᱟᱨ ᱫᱟᱬᱟᱱ ᱞᱟᱝ ᱪᱟᱞᱟᱜᱼᱟ᱾ ᱵᱟᱡᱟᱨ ᱫᱟᱬᱟᱱ? ᱦᱳᱭ᱾ ᱦᱮᱸ? ᱦᱳᱭ᱾ ᱛᱮᱦᱮᱧ ᱞᱮᱠᱟᱱ ᱫᱤᱱ ᱨᱮ ᱵᱟᱡᱟᱨ ᱫᱟᱬᱟᱱ? ᱟᱫᱚ? ᱛᱮᱦᱮᱧ ᱢᱟ ᱜᱚᱴᱟ ᱪᱷᱩᱴᱤ, ᱦᱮᱸ, ᱥᱠᱩᱞ ᱪᱷᱩᱴᱤ ᱜᱮᱭᱟ, ᱠᱚᱞᱮᱡᱽ ᱪᱷᱩᱴᱤ ᱜᱮᱭᱟ, ᱦᱮᱸ, ᱚᱯᱷᱤᱥ ᱠᱚ ᱪᱷᱩᱴᱤ ᱜᱮᱭᱟ, ᱵᱟᱡᱟᱨ ᱦᱚᱸ ᱪᱷᱩᱴᱤ ᱜᱮᱭᱟ᱾ ᱚᱠᱚᱭ ᱢᱮᱱᱮᱫᱼᱟ ᱵᱟᱡᱟᱨ ᱪᱷᱩᱴᱤᱭᱟ? ᱢᱮᱱᱫᱚ ᱵᱟᱡᱟᱨ ᱫᱚ ᱪᱟᱹᱞᱩ ᱟᱠᱟᱱᱟ᱾ ᱵᱟᱡᱟᱨ ᱫᱚ ᱪᱟᱹᱞᱩ ᱟᱠᱟᱱᱟ᱾ ᱪᱮᱫ ᱞᱟᱝ ᱪᱤᱠᱟᱹᱭᱟ? ᱠᱤᱪᱷᱩ ᱥᱚᱯᱤᱝ ᱨᱮᱱᱟᱜ ᱛᱟᱦᱮᱸ ᱠᱟᱱᱟ᱾ ᱥᱚᱯᱤᱝ ᱨᱮᱱᱟᱜ? ᱦᱳᱭ ᱛᱚᱵᱮ, ᱪᱚᱞᱚ ᱛᱚᱵᱮ᱾ ᱪᱟᱞᱟᱜ ᱟᱞᱟᱝ᱾ ᱪᱚᱞᱚ᱾ ᱪᱚᱞᱚ᱾ ᱥᱟᱲᱟ, ᱱᱩᱭ ᱠᱩᱲᱤ ᱫᱚ ᱚᱠᱟᱨᱮᱧ ᱧᱮᱞ ᱟᱠᱟᱫᱮᱭᱟ ᱭᱟ? ᱩᱦᱩᱸ᱾ ᱥᱟᱲᱟ ᱦᱤᱱᱫᱤ ᱦᱤᱨᱳᱭᱤᱱ ᱞᱮᱠᱟᱭ ᱧᱮᱞᱚᱜ ᱠᱟᱱ, ᱦᱮᱸ? ᱚᱠᱟ ᱠᱚᱨᱮ ᱛᱟᱨ ᱠᱚ ᱧᱟᱢ ᱠᱚᱣᱟ? ᱱᱮᱛᱟᱨ ᱢᱟ ᱮᱸᱜᱟᱛᱮ ᱱᱩᱠᱩ ᱠᱚᱲᱟ ᱢᱟ ᱮᱸᱜᱟᱛᱮ ᱦᱟᱱᱟ ᱢᱳᱵᱟᱭᱤᱞ ᱠᱚ ᱥᱟᱵᱮᱜᱼᱟ ᱥᱮ, ᱚᱱᱟ ᱠᱷᱟᱹᱛᱤᱨ ᱠᱚ ᱧᱟᱢᱮᱫ ᱠᱚᱣᱟ ᱮᱸᱜᱟᱛᱮ᱾ ᱟᱯᱱᱟᱨ ᱠᱚᱫᱚ ᱰᱟᱹᱝᱨᱤᱢ ᱜᱩᱯᱤ ᱠᱟᱱᱟ, ᱪᱮᱫ ᱛᱮᱫ ᱪᱚᱝ ᱱᱟᱦᱟᱜ ᱮᱢ ᱧᱟᱢᱮᱜᱼᱟ ᱥᱮᱢ ᱪᱤᱠᱟᱹᱭᱮᱜᱼᱟ? ᱥᱟᱲᱟ ᱱᱩᱠᱩᱣᱟᱜ ᱜᱮᱭᱟ ᱡᱤᱵᱚᱱ ᱫᱚ, ᱟᱯᱱᱟᱨ ᱫᱚ ᱯᱚᱥᱟᱜ ᱢᱚᱞᱚᱝ ᱵᱟᱭ ᱜᱟᱱᱚᱜ᱾ ᱱᱚᱰᱮᱢ ᱛᱤᱸᱜᱩᱭᱮᱱ ᱫᱚ ᱠᱟᱛᱷᱟ ᱪᱮᱫ? ᱵᱟᱹᱧ ᱵᱩᱡᱷᱟᱹᱣ ᱫᱟᱲᱮᱭᱟᱜ ᱠᱟᱱᱟ᱾ ᱵᱟᱢ ᱵᱩᱡᱷᱟᱹᱣ ᱫᱟᱲᱮᱭᱟᱜ ᱠᱟᱱᱟ? ᱚᱦᱚᱸ᱾ ᱱᱚᱣᱟ ᱫᱚ ᱟᱞᱮᱭᱟᱜ ᱪᱷᱚᱠᱚ ᱠᱟᱱ ᱫᱚ᱾ ᱟᱫᱚ ᱱᱚᱰᱮ ᱠᱷᱚᱡ ᱫᱚ ᱚᱲᱟᱜ ᱮᱢ ᱥᱮᱱᱚᱜᱼᱟ? ᱪᱟᱞᱟᱣ ᱫᱟᱲᱮᱭᱟᱜ ᱟᱹᱧ, ᱦᱮᱸ᱾ ᱥᱮ ᱟᱨ ᱠᱟᱹᱡ ᱤᱧ ᱟᱛᱨᱟ ᱦᱚᱴᱚ ᱠᱟᱢᱟ? ᱵᱟᱝᱟ, ᱵᱟᱝᱟ, ᱵᱟᱝᱟ᱾ ᱪᱮᱫᱟᱜ? ᱚᱱᱛᱮ ᱨᱮ ᱡᱟᱦᱟᱸᱭ ᱠᱚᱠᱚ ᱧᱮᱞ ᱢᱮᱱᱠᱷᱟᱱ? ᱚ, ᱧᱮᱞᱤᱧ ᱠᱷᱟᱱ ᱠᱚ ᱠᱟᱛᱷᱟ ᱠᱷᱟᱨᱟᱯᱚᱜᱼᱟ ᱵᱟ? ᱠᱟᱛᱷᱟ ᱠᱷᱟᱨᱟᱯᱚᱜᱼᱟ᱾ ᱟᱨ ᱦᱮᱡ ᱦᱚᱸ ᱵᱟᱹᱧ ᱦᱮᱡ ᱫᱟᱲᱮᱭᱟᱜᱼᱟ᱾ ᱵᱟᱢ ᱦᱮᱡᱼᱟ? ᱟᱫᱚ ᱱᱚᱰᱮ ᱠᱷᱚᱡ ᱫᱚᱢ ᱩᱴᱷᱟᱹᱣᱟ ᱵᱟ? ᱡᱤᱱᱤᱥ ᱠᱚ ᱡᱷᱚᱛᱚᱢ ᱤᱫᱤᱭ ᱛᱟᱢᱟ? ᱦᱮᱸ? ᱡᱷᱚᱛᱚ, ᱡᱷᱚᱛᱚ᱾ ᱤᱧᱟᱹᱜ ᱫᱚ ᱱᱮᱜᱼᱮ ᱱᱤᱱᱟᱹᱜ ᱥᱩᱢᱩᱝ ᱥᱟᱨᱮᱡ ᱟᱠᱟᱱ ᱛᱤᱧᱟ᱾ ᱟᱫᱚ ᱢᱟᱲᱟᱝᱟ᱾ ᱦᱮᱸ? ᱟᱨ ᱛᱤᱥᱚᱜ ᱮᱢ ᱦᱤᱡᱩᱜᱼᱟ? ᱟᱫᱚ ᱯᱷᱳᱱ ᱛᱮᱞᱟᱝ ᱨᱚᱯᱚᱲᱟ᱾ ᱯᱷᱳᱱ ᱛᱮ ᱵᱟ? ᱦᱳᱭ᱾ ᱦᱳᱭ ᱛᱚᱵᱮ, ᱯᱷᱳᱱ ᱛᱮᱞᱟᱝ ᱨᱚᱯᱚᱲᱟ, ᱦᱳᱭ᱾ ᱦᱳᱭ, ᱪᱚᱞᱚ᱾ ᱪᱟᱞᱟᱜ ᱠᱟᱹᱱᱟᱹᱧ᱾ ᱟᱫᱚ ᱚᱱᱠᱟ ᱢᱮᱫᱦᱟ ᱢᱟ ᱨᱟᱜ ᱢᱮᱫᱦᱟ ᱞᱮᱠᱟ᱾ ᱵᱟᱝᱟ, ᱨᱟᱜ ᱢᱮᱫᱦᱟ ᱫᱚ ᱤᱧ ᱫᱚ ᱡᱟᱣ ᱠᱷᱚᱱ ᱜᱮ ᱱᱚᱝᱠᱟ᱾ ᱦᱳᱭ ᱛᱚ᱾ ᱦᱮᱸ᱾ ᱵᱟᱭ ᱵᱟᱭ᱾ ᱵᱟᱭ ᱵᱟᱭ᱾ ᱵᱟᱭ ᱵᱟᱭ᱾ ᱟᱹᱰᱤ ᱢᱟᱨᱟᱜ ᱞᱮᱠᱟᱭ ᱯᱟᱨᱚᱢᱮᱱ ᱛᱟᱭᱟ᱾ ᱭᱟ, ᱮᱱᱟ ᱢᱟ ᱮᱠᱷᱮᱱ ᱛᱤ ᱛᱮ ᱪᱟᱞᱟᱣ ᱮᱱᱟ, ᱱᱤᱛᱚᱜ ᱢᱟ ᱪᱮᱫ ᱠᱚᱪᱚᱭ ᱜᱟᱵᱞᱟ ᱟᱠᱟᱱ ᱛᱟᱭᱟ᱾ ᱦᱳ, ᱪᱷᱟᱲᱚ᱾ ᱪᱟᱞᱟᱣᱮᱱᱟ ᱛᱚ ᱪᱟᱞᱟᱣᱮᱱᱟ ᱟᱫᱚ᱾ ᱭᱟ, ᱱᱩᱭ ᱫᱚ ᱪᱤᱠᱟᱹᱭᱮᱱᱟ ᱟᱨᱦᱚᱸ? ᱩᱦᱩᱸ, ᱪᱮᱫ ᱛᱟᱨ ᱪᱤᱠᱟᱹ ᱟᱠᱟᱱ ᱜᱮᱭᱟ? ᱦᱟᱯᱮ ᱥᱮᱧ ᱪᱟᱞᱟᱣ ᱞᱮᱱᱜᱮ, ᱠᱩᱞᱤᱭᱮᱭᱟᱹᱧ ᱜᱮᱭᱟ ᱛᱮ᱾ ᱦᱟᱯᱮ᱾ ᱭᱟᱢ ᱪᱤᱠᱟᱹᱭᱮᱱᱟ ᱭᱟ? ᱦᱮᱸ? ᱪᱤᱠᱟᱹᱭᱮᱱᱟ? ᱪᱤᱠᱟᱹᱭᱮᱱᱟᱹᱧ? ᱦᱳᱭ᱾ ᱪᱮᱫ ᱤᱧ ᱪᱤᱠᱟᱹᱭᱮᱱᱟ? ᱪᱮᱫ ᱦᱚᱸᱛᱚ ᱵᱟᱹᱧ ᱪᱤᱠᱟᱹ ᱟᱠᱟᱱᱟ᱾ ᱭᱟ, ᱩᱱᱤ ᱢᱟ ᱪᱟᱞᱟᱜ ᱡᱚᱠᱷᱚᱱ ᱤᱧ ᱧᱮᱞ ᱠᱮᱫᱮᱭᱟ᱾ ᱦᱮᱸ᱾ ᱦᱤᱱᱫᱤ ᱦᱤᱨᱳᱭᱤᱱ ᱞᱮᱠᱟᱧ ᱧᱮᱞ ᱞᱮᱫᱮ ᱛᱟᱦᱮᱸᱫ᱾ ᱳᱦᱳ, ᱩᱱᱤ ᱠᱩᱲᱤ ᱵᱟ? ᱦᱮᱸ, ᱦᱮᱸ᱾ ᱟᱪᱪᱷᱟ, ᱟᱪᱪᱷᱟ᱾ ᱟᱨ ᱮᱱᱟᱝ ᱟᱢ ᱦᱚᱸ ᱯᱩᱨᱟᱹ ᱯᱷᱤᱞᱢ ᱦᱤᱨᱳ ᱞᱮᱠᱟ ᱯᱩᱨᱟᱹᱢ ᱪᱟᱞᱟᱣᱮᱱᱟ᱾ ᱯᱷᱤᱞᱢ ᱦᱤᱨᱳ ᱞᱮᱠᱟ ᱪᱚᱥᱢᱟ ᱠᱚᱧ ᱞᱟᱜᱟᱣ ᱞᱮᱜᱼᱟ ᱯᱟᱥᱮ? ᱪᱚᱥᱢᱟ ᱠᱚ, ᱦᱳᱭ, ᱦᱳᱭ᱾ ᱛᱟᱨᱯᱚᱨᱮ ᱥᱩᱴ ᱠᱚ, ᱥᱩᱴ ᱠᱚ, ᱫᱚᱛᱚ ᱠᱚ᱾ ᱫᱚᱛᱚ ᱠᱚ᱾ ᱭᱟ, ᱱᱤᱛᱚᱜ ᱢᱟ ᱦᱟᱱᱟᱢ ᱞᱤᱲᱟᱹᱝ ᱞᱟᱯᱟᱝ ᱪᱟᱵᱟᱭᱮᱱ ᱫᱚ᱾ ᱞᱤᱲᱟᱹᱝ ᱞᱟᱯᱟᱝ ᱵᱟ, ᱠᱚᱠᱚᱭ ᱡᱩᱜᱤ ᱞᱮᱠᱟᱢ ᱧᱮᱞᱤᱧ ᱠᱟᱱᱟ᱾ ᱦᱮᱸ, ᱠᱚᱠᱚᱭ ᱡᱩᱜᱤ ᱞᱮᱠᱟᱢ ᱧᱮᱞᱚᱜ ᱠᱟᱱᱟ᱾ ᱱᱤᱛᱚᱜ ᱫᱚ ᱤᱧ ᱥᱩᱨ ᱨᱮᱫᱚ ᱠᱷᱟᱹᱞᱤ ᱱᱚᱜᱼᱚ ᱱᱟ ᱢᱤᱫᱴᱟᱝ ᱤᱧᱟᱹᱜ ᱡᱩᱛᱟᱹ ᱛᱮᱫ ᱢᱮᱱᱟᱜᱼᱟ᱾ ᱟᱨ ᱢᱤᱫᱴᱟᱝ ᱫᱚ? ᱟᱨ ᱢᱤᱫᱴᱟᱝ ᱫᱚ, ᱚᱱᱟ ᱨᱮᱱᱟᱜ ᱟᱹᱰᱤ ᱢᱟᱨᱟᱝ ᱠᱟᱹᱦᱱᱤ ᱢᱮᱱᱟᱜᱼᱟ᱾ ᱟᱸᱡᱚᱢᱟᱢ? ᱢᱟᱥᱮ, ᱢᱟᱥᱮ ᱠᱟᱹᱴᱤᱡ ᱪᱩᱞᱩᱝ ᱞᱟᱹᱭ ᱧᱚᱜ᱾ ᱟᱸᱡᱚᱢᱟᱢ ᱛᱚ, ᱥᱟᱦᱟᱣ ᱨᱮᱱᱟᱜ ᱫᱟᱲᱮ ᱢᱮᱱᱟᱜ ᱛᱟᱢᱟ? ᱪᱮᱫ ᱠᱚᱲᱟᱢ ᱛᱷᱟᱨ ᱛᱷᱟᱨᱟᱣ ᱞᱮᱠᱟ? ᱛᱷᱟᱨ ᱛᱷᱟᱨᱟᱜᱼᱟ, ᱚᱛ ᱠᱚ ᱯᱚᱥᱟᱜ ᱩᱛᱟᱹᱨᱚᱜᱼᱟ, ᱦᱟᱱᱛᱮ ᱵᱷᱤᱛᱤᱨ ᱥᱮᱱᱮᱢ ᱵᱚᱞᱚ ᱪᱟᱵᱟᱜᱼᱟ᱾ ᱩᱱᱟᱹᱜ ᱠᱚᱲᱟ ᱠᱟᱹᱦᱱᱤ ᱦᱮᱱᱟᱜᱼᱟ? ᱟᱹᱰᱤ ᱠᱚᱲᱟ ᱠᱟᱹᱦᱱᱤ᱾ ᱵᱟᱯᱟᱨᱮ᱾ ᱟᱸᱡᱚᱢ ᱢᱮ ᱛᱚᱵᱮ, ᱞᱟᱹᱭᱟᱢ ᱠᱟᱹᱱᱟᱹᱧ, ᱟᱸᱡᱚᱢ ᱢᱮ, ᱦᱮᱸ? ᱦᱚᱸ, ᱦᱚᱸ, ᱢᱟᱥᱮ ᱞᱟᱹᱭ ᱢᱮ᱾ ᱠᱟᱹᱦᱱᱤ ᱫᱚ ᱦᱩᱭᱩᱜ ᱠᱟᱱᱟ, ᱵᱩᱡᱷᱟᱹᱣ? ᱦᱚᱸ᱾ ᱚᱱᱮ ᱡᱮ ᱥᱮᱛᱟᱜ ᱮᱢ ᱧᱮᱞ ᱠᱮᱫ ᱞᱤᱧᱟ᱾ ᱦᱚᱸ᱾ ᱥᱚᱯᱤᱝ ᱞᱤᱧ ᱪᱟᱞᱟᱣᱮᱱᱟ᱾ ᱪᱮᱫ ᱵᱤᱱ ᱪᱟᱞᱟᱣᱮᱱᱟ? Shopping, shopping. ᱢᱮᱱᱫᱚ ᱟᱹᱰᱤᱜᱟᱱ ᱡᱤᱱᱤᱥ ᱠᱤᱨᱤᱧ ᱵᱟᱡᱟᱨ ᱛᱮᱞᱤᱧ ᱥᱮᱱ ᱮᱱᱟ᱾ ᱚ ᱦᱚᱸ, ᱠᱤᱨᱤᱧ ᱞᱟᱹᱜᱤᱫ? ᱦᱳᱭ, ᱠᱤᱨᱤᱧ ᱞᱟᱹᱜᱤᱫ ᱟᱹᱰᱤᱜᱟᱱ ᱡᱤᱱᱤᱥ ᱠᱤᱨᱤᱧ᱾ ᱦᱚᱸ᱾ ᱵᱟᱡᱟᱨ ᱛᱮᱞᱤᱧ ᱥᱮᱱ ᱮᱱᱟ᱾ ᱦᱚᱸ᱾ ᱵᱟᱡᱟᱨ ᱛᱮ ᱢᱟᱞᱤᱧ ᱥᱮᱱ ᱮᱱᱟ, ᱦᱚᱸ᱾ ᱤᱧ ᱴᱷᱮᱡ ᱢᱟ ᱯᱩᱭᱥᱟᱹ ᱵᱟᱹᱱᱩᱜᱼᱟ᱾ ᱦᱮᱸ᱾ ᱯᱩᱭᱥᱟᱹ ᱵᱟᱹᱱᱩᱜᱼᱟ᱾ ᱛᱟᱯᱚᱨᱮ? ᱛᱟᱯᱚᱨᱮ ᱥᱩᱫᱷᱩ 500 ᱴᱟᱠᱟ ᱛᱟᱦᱮᱸ ᱠᱟᱱᱟ᱾ ᱢᱟᱛᱨᱚ? ᱢᱟᱛᱨᱚ 500 ᱴᱟᱠᱟ᱾ ᱦᱚᱸ᱾ ᱟᱫᱚᱧ ᱢᱮᱛᱟᱭ ᱠᱟᱱᱟ, "ᱱᱤᱱᱟᱹᱜ ᱵᱷᱤᱛᱤᱨ ᱨᱮᱜᱮ ᱞᱟᱝ ᱠᱤᱨᱤᱧᱟ᱾" ᱦᱚᱸ᱾ ᱱᱩᱱᱟᱹᱜ ᱰᱷᱮᱨᱮ ᱠᱤᱨᱤᱧ ᱠᱮᱜᱼᱟ, ᱦᱚᱸ᱾ 5000 ᱴᱟᱠᱟ ᱨᱮᱱᱟᱜ᱾ 5000? 5000 ᱨᱮᱱᱟᱜ ᱮ ᱠᱤᱨᱤᱧ ᱠᱮᱜᱼᱟᱭ᱾ ᱫᱚᱠᱟᱱ ᱵᱟᱞᱟ ᱤᱧ ᱠᱚ ᱛᱚᱞ ᱠᱤᱫᱤᱧᱟ᱾ ᱢᱤᱛᱟᱹᱧ ᱠᱟᱱᱟ ᱠᱚ, "ᱯᱩᱭᱥᱟᱹ ᱮᱢ ᱢᱮ ᱟᱨ ᱤᱫᱤᱭ ᱢᱮ ᱱᱚᱣᱟ ᱡᱤᱱᱤᱥ᱾" ᱟᱨ ᱩᱱᱤ ᱠᱩᱲᱤ ᱢᱟᱭ ᱞᱟᱹᱭᱮᱜᱼᱟ, "ᱤᱧ ᱫᱚ ᱡᱤᱱᱤᱥᱤᱧ ᱤᱫᱤᱭ ᱜᱮᱭᱟ, ᱟᱢ ᱡᱟᱦᱟᱸ ᱠᱷᱚᱡ ᱜᱮ ᱯᱩᱭᱥᱟᱹ ᱮᱢᱟ ᱠᱚᱢ᱾" ᱟᱫᱚ ᱢᱩᱪᱟᱹᱫ ᱨᱤᱧ ᱢᱮᱛᱟ ᱠᱚ ᱠᱟᱱᱟ, "ᱱᱚᱣᱟ ᱠᱤᱰᱱᱤᱧ ᱮᱢᱟ ᱯᱮᱭᱟ, ᱯᱮ ᱦᱟᱛᱟᱣᱟ?" ᱞᱟᱹᱭᱮᱜᱼᱟ ᱠᱚ, "ᱟᱞᱮ ᱫᱚ ᱰᱟᱠᱛᱚᱨ ᱵᱟᱝ ᱠᱟᱱᱟᱞᱮ, ᱠᱤᱰᱱᱤ ᱠᱚᱫᱚ ᱵᱟᱞᱮ ᱦᱟᱛᱟᱣᱟ᱾ ᱢᱮᱛᱟ ᱠᱟᱹᱱᱟᱹᱧ, ᱢᱤᱫᱴᱟᱝ ᱜᱟᱱ ᱢᱮᱫ, ᱢᱤᱫᱴᱟᱝ ᱜᱟᱱ ᱢᱮᱫ ᱯᱮ ᱦᱟᱛᱟᱣᱟ᱾ ᱚᱠᱟ ᱢᱮᱫ ᱦᱚᱸ ᱫᱚᱨᱠᱟᱨ ᱵᱟᱝ, ᱯᱩᱭᱥᱟᱹ ᱜᱮ ᱮᱢᱟᱞᱮᱢ᱾ ᱟᱫᱚ ᱢᱩᱪᱟᱹᱫ ᱨᱮ ᱢᱳᱵᱟᱭᱤᱞ ᱢᱤᱫᱴᱟᱝ ᱛᱟᱦᱮᱸ ᱠᱟᱱ ᱛᱤᱧᱟᱹ ᱭᱟ, 20,000 ᱴᱟᱠᱟ ᱵᱟᱞᱟ ᱢᱳᱵᱟᱭᱤᱞ᱾ ᱦᱚᱸ᱾ ᱚᱱᱟ ᱠᱚ ᱤᱫᱤ ᱠᱮᱜᱼᱟ᱾ ᱚᱱᱟ ᱦᱚᱸᱠᱚ ᱤᱧᱟᱹᱜ ᱡᱤᱱ ᱥᱩᱴ 2000 ᱴᱟᱠᱟ ᱛᱤᱧ ᱠᱤᱨᱤᱧ ᱞᱮᱫᱟ᱾ ᱦᱚᱸ᱾ ᱚᱱᱟ ᱦᱚᱸᱠᱚ ᱤᱫᱤ ᱠᱮᱜᱼᱟ᱾ ᱦᱚᱸ᱾ ᱟᱪᱪᱷᱟ, ᱡᱩᱛᱟᱹ᱾ ᱦᱚᱸ᱾ ᱵᱟᱱᱟᱨ ᱠᱚ ᱫᱚᱦᱚᱭᱮᱫ ᱛᱟᱦᱮᱸᱜᱼᱟ, ᱢᱤᱫᱴᱟᱝ ᱫᱚ ᱯᱚᱠᱮᱴ ᱨᱤᱧ ᱥᱟᱢᱵᱟᱣ ᱠᱮᱫ ᱛᱤᱧ ᱟᱹᱜᱩ ᱠᱮᱜᱼᱟ᱾ ᱢᱟᱱᱮ ᱱᱚᱛᱮ ᱫᱮᱭᱟ ᱥᱮᱫ ᱨᱤᱧ ᱩᱠᱩ ᱠᱮᱫ ᱛᱤᱧ ᱟᱹᱜᱩ ᱠᱮᱜᱼᱟ᱾ ᱦᱚᱸ, ᱵᱩᱡᱷᱟᱹᱣ? ᱩᱠᱩ ᱩᱠᱩ ᱛᱮ᱾ ᱩᱠᱩ ᱩᱠᱩ ᱛᱮ᱾ ᱦᱚᱸ᱾ ᱫᱚᱛᱚ ᱠᱚᱠᱚ ᱨᱮᱡ ᱠᱤᱫᱤᱧᱟ᱾ ᱦᱚᱸ᱾ ᱠᱷᱟᱹᱞᱤ ᱱᱚᱜᱼᱚ ᱱᱟ ᱜᱮᱧᱡᱤ ᱛᱮᱫ ᱥᱟᱨᱮᱡ ᱮᱱ ᱛᱤᱧᱟ᱾ ᱵᱷᱟᱹᱜᱤ ᱱᱚᱣᱟ ᱜᱮᱧᱡᱤᱧ ᱦᱚᱨᱚᱜ ᱞᱮᱫ ᱛᱮ, ᱵᱟᱠᱷᱟᱡ ᱫᱚ ᱛᱮᱦᱮᱧ ᱫᱚ ᱯᱩᱨᱟᱹ ᱥᱟᱵᱟᱜ ᱛᱤᱭᱟᱹᱧ ᱦᱮᱡ ᱠᱚᱜᱼᱟ᱾ ᱪᱮᱫ ᱮᱢ ᱞᱟᱹᱭᱟ? ᱢᱤᱫᱴᱟᱝ ᱠᱩᱲᱤ, ᱱᱚᱝᱠᱟᱱ ᱠᱩᱲᱤᱧ ᱯᱚᱴᱟᱣᱱᱟ, ᱤᱧᱟᱹᱜ ᱫᱩᱠ ᱜᱮ ᱵᱟᱭ ᱵᱩᱡᱷᱟᱹᱣ ᱞᱮᱜᱼᱟ᱾ ᱟᱡᱟᱜ ᱥᱩᱠ ᱜᱮ ᱧᱮᱞ ᱠᱮᱜᱼᱟᱭ᱾ ᱴᱷᱤᱠ ᱠᱟᱛᱷᱟ ᱜᱮᱛᱚ᱾ ᱴᱷᱤᱠ ᱠᱟᱛᱷᱟ ᱥᱮ? ᱦᱮᱸ᱾ ᱟᱞᱚᱢ ᱞᱟᱹᱭᱟ, ᱟᱞᱚᱢ ᱞᱟᱹᱭᱟ᱾ ᱚᱱᱟ ᱠᱷᱟᱹᱛᱤᱨ ᱯᱟᱨᱟ ᱠᱚ ᱢᱮᱱᱟ᱾ ᱪᱮᱫ ᱢᱟᱥᱮ? ᱩᱛᱩ ᱨᱮ ᱡᱩᱫᱤ ᱥᱩᱱᱩᱢ, ᱵᱩᱞᱩᱝ, ᱢᱟᱹᱨᱤᱪ ᱵᱟᱢ ᱞᱟᱜᱟᱣᱟ, ᱦᱮᱸ᱾ ᱩᱛᱩ ᱡᱮᱢᱛᱤ ᱵᱟᱭ ᱥᱤᱵᱤᱞᱚᱜᱼᱟ᱾ ᱦᱳᱭ, ᱥᱟᱹᱨᱤ ᱜᱮ᱾ ᱦᱚᱸ᱾ ᱩᱛᱩ ᱨᱮ ᱥᱩᱱᱩᱢ, ᱵᱩᱞᱩᱝ, ᱥᱟᱥᱟᱝ ᱠᱚ ᱡᱩᱫᱤ ᱵᱟᱢ ᱞᱟᱜᱟᱣᱟ, ᱵᱟᱝ ᱥᱤᱵᱤᱞᱟ᱾ ᱵᱟᱝ ᱥᱤᱵᱤᱞᱟ᱾ ᱩᱦᱩᱸ, ᱵᱟᱝ ᱥᱤᱵᱤᱞᱟ᱾ ᱚᱱᱠᱟ ᱜᱮ ᱥᱚᱲᱟ᱾ ᱟᱨ ᱰᱟᱺᱜᱩᱣᱟᱹ ᱠᱩᱲᱤ ᱠᱚ ᱡᱟᱦᱟᱸ ᱛᱤᱱᱟᱹᱜ ᱮᱢ ᱠᱤᱨᱤᱧ ᱟᱠᱚ ᱨᱮᱦᱚᱸ, ᱟᱸᱥ ᱜᱮ ᱵᱟᱭ ᱯᱩᱨᱟᱹᱣ᱾